ᱡᱚᱦᱟᱨ ᱜᱮ ᱥᱟᱱᱟᱢ ᱠᱚ, ᱱᱟᱣᱟ ᱫᱤᱱ ᱱᱟᱣᱟ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱫᱚ ᱵᱮᱲᱟ ᱟᱠᱟᱱᱟ, ᱵᱮᱲᱟ ᱥᱮᱫ ᱠᱷᱚᱱᱟᱜ ᱜᱮ ᱵᱞᱚᱜ ᱞᱮ ᱵᱮᱱᱟᱣ ᱫᱟᱞᱮ᱾ ᱟᱨ ᱛᱮᱦᱮᱧ ᱫᱚ ᱮᱴᱟᱜ ᱠᱤᱪᱷᱩ ᱫᱚ ᱵᱟᱞᱮ ᱤᱭᱟᱹᱭᱮᱫᱟ, ᱚᱲᱟᱜ ᱨᱮᱜᱮ ᱢᱮᱱᱟᱜ ᱞᱮᱭᱟ᱾ ᱱᱤᱭᱟᱹ ᱠᱚᱴᱟ ᱫᱤᱱ ᱫᱚ ᱯᱩᱨᱟᱹᱴᱟ ᱜᱮ ᱚᱲᱟᱜ ᱨᱮᱜᱮ ᱢᱮᱱᱟᱜ ᱞᱮᱭᱟ᱾ ᱟᱨ ᱛᱮᱦᱮᱧ ᱠᱷᱚᱱᱟᱜ ᱫᱚ ᱢᱚᱴᱟᱢᱩᱴᱤ ᱥᱤᱛᱩᱝ ᱦᱚᱸᱭ ᱡᱳᱨ ᱟᱠᱟᱫ ᱛᱟᱵᱚᱱᱟᱭ ᱵᱷᱟᱜᱮ ᱜᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱥᱤᱛᱩᱝ ᱮᱦᱚᱵ ᱟᱠᱟᱫᱟᱭ᱾ ᱟᱨ ᱦᱚᱞᱟ ᱫᱚ ᱚᱱᱠᱟ ᱫᱚ ᱵᱟᱭ ᱥᱤᱛᱩᱝ ᱞᱮᱫ ᱛᱟᱦᱮᱸᱫ, ᱛᱮᱦᱮᱧ ᱡᱟᱦᱟᱸᱭ ᱥᱤᱛᱩᱝ ᱠᱟᱫᱟᱭ᱾ ᱦᱚᱞᱟ ᱫᱚ ᱠᱟᱹᱴᱤᱡ ᱤᱭᱟᱹ ᱵᱷᱟᱵᱽ ᱛᱟᱦᱮᱸ ᱠᱟᱱᱟ ᱵᱟᱝ? ᱨᱤᱢᱤᱞ ᱨᱤᱢᱤᱞ ᱛᱟᱦᱮᱸ ᱠᱟᱱᱟ, ᱫᱟᱜ ᱮ ᱡᱚᱨᱚᱭᱮᱫ ᱛᱟᱦᱮᱸᱫ᱾ ᱦᱚᱞᱟ ᱫᱚ ᱠᱟᱹᱴᱤᱡ ᱮ ᱡᱚᱨᱚ ᱜᱚᱫ ᱞᱮᱫᱟᱭ, ᱛᱤᱠᱤᱱ ᱫᱤᱠᱮ ᱫᱚ ᱠᱷᱩᱵ ᱡᱳᱨ ᱜᱮ ᱡᱚᱨᱚ ᱜᱚᱫ ᱞᱮᱫᱟᱭ᱾ ᱟᱨ ᱛᱮᱦᱮᱧ ᱫᱚ ᱵᱟᱭ ᱡᱚᱨᱚᱭᱮᱫᱟᱭ, ᱛᱮᱦᱮᱧ ᱫᱚ ᱯᱩᱨᱟᱹ ᱥᱮᱛᱟᱜ ᱠᱷᱚᱱᱟᱜ ᱜᱮ ᱨᱤᱢᱤᱞ ᱫᱚ ᱵᱟᱹᱱᱩᱜ ᱩᱛᱟᱹᱨᱟ ᱮᱠᱟᱞ ᱜᱮ᱾ ᱥᱮᱛᱟᱜ ᱠᱷᱚᱱᱟᱜ ᱜᱮ ᱨᱤᱢᱤᱞ ᱫᱚ ᱮᱠᱟᱞ ᱜᱮ ᱵᱟᱹᱱᱩᱜ ᱩᱛᱟᱹᱨᱟ᱾ ᱟᱨ ᱥᱤᱛᱩᱝ ᱨᱮᱱᱟᱜ ᱯᱟᱣᱟᱨ, ᱡᱟᱦᱟᱸ ᱥᱤᱛᱩᱝ ᱫᱚᱨᱠᱟᱨ ᱠᱟᱱᱟ, ᱚᱱᱟ ᱨᱮᱱᱟᱜ ᱯᱟᱣᱟᱨ ᱦᱤᱡᱩᱜ ᱠᱟᱱᱟ, ᱥᱮᱛᱟᱜ ᱨᱮᱜᱮ ᱵᱩᱡᱷᱟᱹᱜ ᱠᱟᱱᱟ᱾ ᱟᱨ ᱱᱩᱭ ᱱᱚᱰᱮ ᱥᱟᱭᱠᱮᱞ ᱮ ᱞᱟᱜᱟᱭᱮᱫ ᱛᱟᱵᱚᱱᱟ ᱵᱤᱴᱤ, ᱥᱟᱭᱠᱮᱞ ᱨᱮ ᱚᱸᱰᱮ ᱴᱮᱸᱰᱟᱨ ᱢᱮᱱᱟᱜᱼᱟ, ᱚᱱᱟᱜᱮ ᱞᱟᱜᱟᱭᱮᱫᱟᱭ, ᱚᱱᱟ ᱨᱮ ᱪᱮᱛᱟᱱ ᱨᱮᱜᱮ ᱫᱮᱡ ᱟᱠᱟᱱ ᱛᱮ ᱥᱮᱬᱟᱭᱮᱫᱟᱭ ᱵᱟᱝ᱾ ᱟᱨ ᱛᱩᱯᱩ ᱦᱚᱸ ᱟᱹᱣᱨᱤ ᱞᱮ ᱛᱩᱯᱩᱭᱟ, ᱠᱟᱹᱴᱤᱡ ᱴᱷᱟᱱᱰᱟ ᱴᱷᱟᱱᱰᱟ᱾ ᱜᱟᱹᱰᱤ ᱨᱮᱱᱟᱜ ᱟᱣᱟᱡᱽ ᱯᱮ ᱟᱸᱡᱚᱢ ᱮᱫᱟ? ᱛᱤᱱᱟᱹᱜ ᱦᱟᱭ ᱯᱤᱠᱟᱯ ᱛᱮ ᱯᱤᱠᱟᱯ ᱮ ᱮᱢ ᱟᱠᱟᱫᱟ᱾ ᱜᱟᱹᱰᱤ ᱨᱮᱱᱟᱜ ᱦᱟᱭ ᱯᱤᱠᱟᱯ ᱮ ᱮᱢ ᱟᱠᱟᱫᱟ᱾ ᱦᱚᱸ, ᱦᱚᱸ, ᱥᱟᱰᱮ ᱠᱟᱱᱟ᱾ ᱱᱩᱭ ᱦᱚᱸ ᱠᱟᱹᱴᱤᱡ ᱠᱟᱹᱴᱤᱡ ᱴᱷᱟᱱᱰᱟ ᱫᱚ ᱞᱟᱜᱟᱣ ᱠᱟᱣᱫᱮᱭᱟ᱾ ᱧᱮᱞ ᱫᱟ? ᱱᱚᱣᱟ ᱫᱚ ᱵᱤᱱᱟᱹ ᱯᱮᱴᱨᱳᱞ ᱛᱮ ᱪᱟᱞᱟᱜᱼᱟ᱾ ᱱᱚᱣᱟ ᱜᱟᱹᱰᱤ ᱫᱚ ᱵᱤᱱᱟᱹ ᱯᱮᱴᱨᱳᱞ ᱛᱮ ᱪᱟᱞᱟᱜᱼᱟ, ᱦᱮᱸ ᱵᱟᱝ? ᱵᱤᱱᱟᱹ ᱯᱮᱴᱨᱳᱞ ᱛᱮᱜᱮ ᱛᱚ ᱪᱟᱞᱟᱜ ᱛᱟᱢᱟ, ᱵᱟᱝ? ᱢᱟᱥᱮ ᱟᱨ ᱢᱤᱫ ᱫᱷᱟᱣ ᱥᱴᱟᱨᱴ ᱛᱟᱢ᱾ ᱠᱩᱴᱷᱤᱱ ᱡᱳᱨ ᱥᱟᱰᱮ ᱠᱟᱱ ᱛᱟᱭᱟ᱾ ᱟᱨ ᱠᱩᱴᱷᱤᱱ ᱡᱳᱨ ᱥᱟᱰᱮ ᱠᱟᱱᱟ᱾ ᱟᱨ ᱢᱮᱨᱚᱢ ᱠᱚᱫᱚᱞᱮ ᱤᱫᱤ ᱟᱠᱟᱫ ᱠᱚᱣᱟ, ᱦᱟᱱᱮ ᱮᱱᱟᱝ ᱨᱮᱜᱮ ᱞᱮ ᱤᱫᱤ ᱟᱠᱟᱫ ᱠᱚᱣᱟ᱾ ᱟᱨ ᱚᱱᱛᱮ ᱨᱮᱜᱮ ᱞᱮ ᱴᱷᱚᱠᱟᱣ ᱠᱟᱜ ᱠᱚᱣᱟ, ᱠᱷᱩᱵ ᱥᱟᱺᱜᱤᱧ ᱫᱚ ᱵᱟᱞᱮ ᱤᱫᱤ ᱟᱠᱟᱫ ᱠᱚᱣᱟ᱾ ᱦᱚᱞᱟ ᱫᱚ ᱮᱠᱫᱚᱢ ᱢᱟᱴᱷ ᱥᱮᱫ ᱞᱮ ᱟᱬᱜᱚ ᱤᱫᱤ ᱞᱮᱫ ᱠᱚᱣᱟ, ᱛᱮᱦᱮᱧ ᱫᱚ ᱚᱱᱛᱮ ᱫᱚ ᱵᱟᱞᱮ ᱤᱫᱤ ᱟᱠᱟᱫ ᱠᱚᱣᱟ᱾ ᱛᱮᱦᱮᱧ ᱫᱚ ᱱᱚᱣᱟ ᱰᱟᱹᱦᱤ ᱥᱮᱫ ᱨᱮᱜᱮ ᱞᱮ ᱫᱚᱦᱚ ᱟᱠᱟᱫ ᱠᱚᱣᱟᱞᱮ᱾ ᱟᱨ ᱥᱤᱛᱩᱝ ᱡᱳᱨ ᱠᱟᱨᱚᱱ ᱛᱮᱜᱮ ᱱᱚᱛᱮ ᱨᱮᱜᱮ ᱞᱮ ᱫᱚᱦᱚ ᱟᱠᱟᱫ ᱠᱚᱣᱟᱞᱮ᱾ ᱟᱨ ᱫᱚᱢᱮ ᱡᱳᱨ ᱠᱷᱟᱱ ᱫᱚ ᱢᱤᱫ ᱜᱷᱟᱹᱲᱤ ᱛᱮᱞᱮ ᱟᱹᱜᱩ ᱠᱚᱣᱟᱞᱮ ᱦᱟᱸᱜ᱾ ᱟᱨ ᱛᱤᱠᱤᱱ ᱫᱤᱠᱮ ᱫᱚ ᱟᱹᱜᱩ ᱦᱩᱭᱩᱜᱼᱟ᱾ ᱟᱨ ᱛᱟᱨᱟᱥᱤᱧ ᱡᱟ ᱫᱤᱱ ᱞᱮᱠᱟᱜᱮ ᱜᱷᱟᱥ ᱤᱨ ᱟᱠᱚ ᱦᱩᱭᱩᱜᱼᱟ᱾ ᱚᱱᱮ ᱜᱷᱟᱥ ᱴᱷᱤᱠ ᱥᱟᱺᱦᱤᱡ ᱵᱟᱠᱚ ᱡᱚᱢ ᱫᱟᱠᱚ, ᱚᱱᱮ ᱠᱚᱢ ᱠᱚᱢ ᱠᱚ ᱡᱚᱢ ᱫᱟᱠᱚ, ᱚᱱᱠᱟ ᱫᱚ ᱵᱟᱠᱚ ᱡᱚᱢ ᱫᱟᱠᱚ᱾ ᱵᱟᱡᱟᱜ ᱟᱢ ᱱᱩᱭ ᱟᱨ ᱠᱷᱮᱞ ᱨᱮᱱᱟᱜ, ᱵᱟᱡᱟᱜ ᱟᱢ, ᱛᱤ ᱠᱚ ᱪᱤᱯᱟᱹᱜ ᱛᱟᱢᱟ᱾ ᱛᱟᱭᱱᱚᱢ ᱦᱟᱱᱟ ᱠᱞᱤᱭᱟᱨ ᱨᱮ ᱡᱟᱦᱟᱸ ᱛᱟᱦᱮᱱᱟ ᱥᱮ, ᱚᱱᱟ ᱤᱭᱟᱹ ᱛᱮᱫ ᱛᱮᱜᱮ ᱴᱤᱠ ᱴᱟᱠ ᱮ ᱥᱟᱰᱮ ᱦᱚᱪᱚᱭᱮᱫᱟᱭ᱾ ᱛᱟᱦᱚᱞᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱟᱹᱞᱤᱧ ᱢᱟ ᱢᱮᱱᱟᱜ ᱞᱤᱧ ᱜᱮᱭᱟ ᱵᱟᱝ, ᱡᱟᱝ ᱦᱚᱸ ᱡᱟᱝ, ᱛᱚᱨᱚᱡ ᱦᱚᱸ ᱛᱚᱨᱚᱡ ᱢᱮᱱᱟᱜ ᱞᱤᱧ ᱜᱮᱭᱟ ᱫᱤᱱᱟᱹᱢ ᱫᱤᱱ ᱞᱮᱠᱟᱜᱮ ᱦᱟᱸᱜ᱾ ᱟᱨ ᱱᱟᱣᱟ ᱵᱞᱚᱜ ᱡᱟᱦᱟᱸᱭ ᱯᱮ ᱧᱮᱞᱮᱫ ᱛᱟᱵᱚᱱᱟ, ᱢᱤᱫ ᱢᱤᱫ ᱵᱷᱟᱜᱮ ᱵᱷᱟᱜᱮ ᱠᱚᱢᱮᱱᱴ ᱛᱟᱵᱚᱱ ᱯᱮ, ᱚᱠᱟ ᱠᱷᱚᱱᱟᱜ ᱯᱮ ᱧᱮᱞ ᱫᱟᱯᱮ᱾ ᱟᱨ ᱪᱮᱱᱮᱞ ᱨᱮ ᱡᱟᱦᱟᱸᱭ ᱱᱟᱣᱟ ᱯᱮ ᱦᱮᱡ ᱟᱠᱟᱱ ᱛᱟᱵᱚᱱᱟ, ᱥᱟᱵᱥᱠᱨᱟᱭᱤᱵ ᱛᱟᱵᱚᱱ ᱯᱮ᱾ ᱵᱞᱚᱜ ᱫᱚ ᱫᱤᱱᱟᱹᱢ ᱫᱤᱱ ᱟᱯᱞᱳᱰ ᱟᱠᱟ ᱜᱮᱞᱤᱧ ᱛᱟᱦᱮᱱᱟ᱾ ᱟᱨ ᱫᱤᱱᱟᱹᱢ ᱫᱤᱱ ᱨᱮᱱᱟᱜ ᱡᱟᱦᱟᱸ ᱟᱞᱮᱭᱟᱜ ᱛᱟᱦᱮᱸ ᱠᱚᱨᱮᱱᱟᱜ, ᱡᱚᱢ ᱧᱩ ᱠᱚᱨᱮᱱᱟᱜ, ᱚᱱᱟ ᱠᱚᱜᱮ ᱵᱚᱱ ᱫᱮᱠᱷᱟᱣᱟ᱾ ᱟᱨ ᱡᱩᱫᱤ ᱡᱟᱦᱟᱸ ᱥᱮᱫ ᱡᱩᱫᱤ ᱵᱚᱱ ᱪᱟᱞᱟᱜ ᱠᱷᱟᱱ ᱫᱚ ᱚᱱᱟ ᱠᱚᱦᱚᱸ ᱵᱚᱱ ᱫᱮᱠᱷᱟᱣ ᱟᱵᱚᱱ᱾ ᱵᱞᱚᱜ ᱫᱚ ᱫᱤᱱᱟᱹᱢ ᱫᱤᱱ ᱦᱤᱡᱩᱜ ᱛᱟᱵᱚᱱᱟ, ᱫᱤᱱᱟᱹᱢ ᱫᱤᱱ ᱜᱮ ᱵᱞᱚᱜ ᱫᱚ ᱦᱤᱡᱩᱜ ᱛᱟᱵᱚᱱᱟ᱾ ᱟᱨ ᱟᱢ ᱠᱟᱹᱴᱤᱡ ᱞᱟᱹᱭᱟᱜ ᱢᱮ᱾ ᱱᱩᱭ ᱫᱚ ᱵᱮᱥᱤ ᱵᱟᱭ ᱨᱚᱲ ᱛᱟᱵᱚᱱᱟ, ᱟᱹᱰᱤ ᱠᱚᱢ ᱫᱷᱟᱨᱟᱭ ᱨᱚᱲᱟᱭ᱾ ᱟᱹᱰᱤ ᱠᱚᱢ ᱜᱤᱧ ᱨᱚᱲᱟ ᱤᱧ ᱱᱩᱭ ᱫᱚ᱾ ᱮᱢᱱᱤᱛᱮ, ᱮᱢᱱᱤ ᱛᱟᱦᱮᱸ ᱨᱮᱦᱚᱸ ᱟᱹᱰᱤ ᱠᱚᱢᱮ ᱨᱚᱲᱟᱭ᱾ ᱮᱢᱱᱤ ᱡᱟᱦᱟᱸᱭ ᱥᱟᱝ ᱦᱚᱸ ᱠᱚᱢ, ᱜᱟᱛᱮ ᱠᱚ ᱯᱟᱛᱮ ᱠᱚᱫᱚ ᱫᱚᱢᱮ ᱫᱚ ᱵᱟᱹᱱᱩᱜ ᱛᱟᱢᱟ ᱵᱟᱝ? ᱵᱟᱝ᱾ ᱚᱠᱚᱭ ᱥᱟᱝ ᱦᱚᱸ ᱵᱟᱹᱱᱩᱜ ᱛᱟᱭᱟ᱾ ᱟᱡ ᱞᱮᱠᱟᱛᱮ ᱛᱟᱦᱮᱸᱴᱟᱜ ᱵᱷᱟᱜᱮᱢ ᱠᱩᱥᱤᱭᱟᱜᱼᱟ ᱵᱟᱝ? ᱟᱡ ᱞᱮᱠᱟᱛᱮ ᱦᱚᱲᱟᱜ ᱡᱷᱟᱢᱮᱞᱟ ᱨᱮ ᱵᱟᱭ ᱠᱩᱥᱤ ᱞᱟᱹᱜᱤᱫᱚᱜᱼᱟ, ᱨᱚᱲ ᱟᱞᱚᱢ ᱨᱚᱲᱟᱭᱟ, ᱠᱷᱩᱵ ᱵᱮᱥᱤ ᱫᱚ ᱵᱟᱝ, ᱦᱤᱥᱟᱹᱵ ᱢᱚᱛᱚ ᱨᱮᱜᱮ ᱛᱟᱦᱮᱱᱟ᱾ ᱨᱚᱲ ᱫᱚᱢᱮ ᱵᱟᱹᱲᱛᱤ ᱨᱚᱲ ᱦᱚᱸ ᱵᱟᱝ, ᱵᱟᱝ? ᱵᱟᱝ᱾ ᱟᱨ ᱯᱷᱳᱱᱟᱢ ᱢᱟᱠᱚ᱾ ᱡᱟᱦᱟᱸ ᱜᱤᱧ ᱨᱚᱲ ᱟᱠᱚᱣᱟ, ᱚᱱᱟ ᱦᱚᱸ ᱵᱮᱥᱤ ᱜᱷᱟᱹᱲᱤᱡ ᱫᱚ ᱵᱟᱹᱧ ᱵᱮᱥᱤ ᱜᱷᱟᱹᱲᱤᱡ ᱫᱚ ᱵᱟᱭ ᱨᱚᱲᱟ᱾ ᱦᱟᱸᱰᱮ ᱠᱷᱚᱱᱟᱜ ᱯᱷᱳᱱ ᱦᱤᱡᱩᱜᱼᱟ ᱱᱟᱹᱭᱦᱟᱹᱨ ᱠᱷᱚᱱᱟᱜ, ᱠᱚᱢ ᱥᱚᱢᱚᱭ ᱢᱚᱫᱽᱫᱷᱮ ᱨᱮᱜᱮ ᱨᱚᱲᱟᱭ, ᱟᱹᱰᱤ ᱠᱚᱢ ᱥᱚᱢᱚᱭ, 5-10 ᱢᱤᱱᱤᱴ᱾ ᱚᱛᱷᱚᱪᱚ ᱫᱤᱱᱟᱹᱢ ᱫᱤᱱ ᱫᱚ ᱯᱷᱳᱱ ᱫᱚ ᱵᱟᱠᱚ ᱯᱷᱳᱱᱟ, ᱪᱟᱸᱫᱳ ᱨᱮ ᱦᱚᱭᱛᱳ ᱠᱷᱩᱵ ᱠᱚᱢ ᱠᱚ ᱯᱷᱳᱱ ᱵᱟᱲᱟᱭ ᱜᱮᱭᱟ᱾ ᱫᱚᱨᱠᱟᱨ ᱠᱷᱟᱱ ᱜᱮᱠᱚ ᱯᱷᱳᱱᱟ, ᱟᱞᱮ ᱦᱚᱸ ᱫᱚᱨᱠᱟᱨ ᱠᱷᱟᱱ ᱜᱮᱞᱮ ᱯᱷᱳᱱᱟ, ᱵᱟᱠᱷᱟᱱ ᱫᱚ ᱠᱷᱩᱵ ᱵᱟᱞᱮ ᱯᱷᱳᱱ ᱵᱟᱲᱟᱭ ᱜᱮᱭᱟ᱾ ᱟᱨ ᱟᱹᱰᱤ ᱠᱚᱢ ᱜᱮ ᱨᱚᱯᱚᱲᱟᱭ᱾ ᱴᱷᱤᱠ ᱜᱮᱭᱟ, ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱪᱮᱫ ᱠᱚᱞᱮ ᱪᱤᱠᱟᱹᱭᱮᱫᱟ᱾ ᱯᱷᱟᱨᱪᱟ ᱯᱷᱟᱹᱨᱪᱤ ᱠᱟᱛᱮ ᱫᱟᱠᱟ ᱡᱚᱢ ᱠᱟᱛᱮ ᱞᱮ ᱫᱩᱲᱩᱵ ᱟᱠᱟᱱᱟ᱾ ᱟᱨ ᱥᱤᱛᱩᱝ ᱞᱮᱫᱟᱭ ᱛᱤᱠᱤᱱ, ᱟᱨ ᱢᱮᱨᱚᱢ ᱞᱮ ᱟᱹᱜᱩ ᱟᱠᱟᱫ ᱠᱚᱛᱮ ᱛᱚᱞ ᱠᱟᱜ ᱠᱚᱣᱟᱞᱮ, ᱟᱹᱣᱨᱤ ᱞᱮ ᱤᱫᱤ ᱠᱚᱣᱟ ᱢᱟᱴᱷ ᱥᱮᱫ ᱫᱚ᱾ ᱟᱨ ᱱᱚᱰᱮ ᱦᱚᱸᱭ ᱫᱩᱲᱩᱵ ᱟᱠᱟᱱᱟ᱾ ᱤᱧᱤᱧ ᱫᱩᱲᱩᱵ ᱟᱠᱟᱱ ᱠᱷᱟᱱ ᱟᱡ ᱦᱚᱸᱭ ᱫᱩᱲᱩᱵ ᱮᱱᱟ ᱱᱚᱰᱮ᱾ ᱡᱟᱹᱯᱤᱫ ᱮᱫ ᱛᱟᱦᱮᱸᱫ, ᱛᱤᱠᱤᱱ ᱟᱠᱟᱱᱟ ᱛᱚ᱾ ᱦᱮᱸ᱾ ᱵᱤᱴᱤ ᱫᱚᱭ ᱡᱟᱹᱯᱤᱫ ᱠᱟᱫ ᱜᱮᱭᱟᱭ᱾ ᱵᱮᱨᱮᱫ ᱟᱠᱟᱱᱟᱭ᱾ ᱵᱮᱨᱮᱫ ᱟᱠᱟᱱᱟᱭ ᱵᱟᱝ? ᱦᱮᱸ᱾ ᱠᱷᱮᱞ ᱫᱟᱠᱚ ᱦᱟᱱᱛᱮ ᱨᱮ᱾ ᱦᱮᱸ, ᱤᱧ ᱱᱚᱛᱮ ᱨᱤᱧ ᱦᱮᱡ ᱮᱱ ᱠᱷᱟᱱ ᱠᱟᱹᱴᱤᱡ ᱢᱮᱛᱟᱭ ᱠᱟᱱᱟ, "ᱫᱮ ᱠᱟᱹᱴᱤᱡ ᱢᱳᱵᱟᱭᱤᱞ ᱤᱧ ᱧᱮᱞ ᱛᱟᱢᱟ ᱫᱮᱥᱮ᱾" ᱟᱫᱚ ᱮᱢᱟᱫᱤᱧ ᱠᱷᱟᱱ ᱟᱫᱚ ᱤᱧᱟᱹᱜ ᱛᱟᱭᱱᱚᱢ ᱛᱟᱭᱱᱚᱢ ᱛᱮᱜᱮ ᱦᱮᱡ ᱮᱱᱟ᱾ ᱟᱫᱚ ᱤᱧ ᱴᱷᱮᱱᱮ ᱯᱟᱱᱛᱮ ᱠᱟᱱᱟ᱾ ᱛᱩᱯᱩ ᱥᱟᱯᱷᱟ ᱦᱩᱭᱱᱟ, ᱫᱟᱠᱟ ᱠᱚ ᱡᱚᱢ ᱵᱟᱲᱟ ᱦᱩᱭ ᱛᱮ ᱱᱚᱜᱼᱚᱭ ᱫᱩᱲᱩᱵ ᱪᱷᱟᱯ ᱦᱩᱭ ᱟᱠᱟᱱᱟ᱾ ᱟᱨ ᱛᱟᱨᱟᱥᱤᱧ ᱢᱮᱨᱚᱢ ᱠᱚᱞᱮ ᱤᱫᱤ ᱠᱚᱣᱟ, ᱟᱨ ᱢᱮᱨᱚᱢ ᱠᱚ ᱤᱫᱤ ᱠᱟᱛᱮ ᱟᱨᱦᱚᱸ ᱩᱱᱠᱩ ᱤᱭᱟᱹ ᱜᱷᱟᱥ ᱦᱩᱭᱩᱜᱼᱟ᱾ ᱠᱟᱹᱴᱤᱡ ᱤᱨ ᱟᱹᱜᱩ ᱦᱩᱭᱩᱜᱼᱟ ᱠᱟᱹᱴᱤᱡ᱾ ᱟᱫᱚ ᱱᱤᱭᱟᱹ ᱥᱤᱛᱩᱝ ᱫᱤᱱ ᱠᱚᱨᱮᱱᱟᱜ ᱫᱚ ᱠᱟᱹᱢᱤ ᱠᱚᱫᱚ ᱫᱚᱢᱮ ᱦᱟᱸᱜ ᱵᱟᱹᱱᱩᱜ ᱛᱟᱞᱮᱭᱟ ᱵᱟᱝ? ᱠᱟᱹᱢᱤ ᱫᱚ ᱟᱫᱚ ᱪᱮᱫ, ᱦᱩᱲᱩ ᱵᱟᱝ ᱵᱮᱞᱮ ᱞᱮᱱᱠᱷᱟᱱ ᱪᱤᱠᱟᱹᱛᱮ ᱦᱮᱸ, ᱦᱚᱲᱟᱜ ᱠᱚ ᱠᱟᱹᱢᱤ ᱪᱟᱵᱟ ᱵᱟᱲᱟ ᱦᱩᱭᱩᱜᱼᱟ᱾ ᱢᱤᱫ ᱵᱟᱨ ᱠᱚ ᱞᱟᱹᱭ ᱠᱷᱟᱱ, ᱟᱨ ᱱᱮᱛᱟᱨ ᱢᱟ ᱜᱟᱹᱰᱤ ᱛᱮᱠᱚ ᱤᱨ ᱮᱫᱟ᱾ ᱫᱟᱠᱚ᱾ ᱟᱨ ᱠᱟᱹᱢᱤ ᱠᱟᱡᱽ ᱠᱚᱫᱚ ᱫᱚᱢᱮ ᱵᱟᱠᱚ ᱤᱭᱟᱹᱭᱟᱠᱚ, ᱠᱟᱹᱴᱤᱡ ᱛᱩᱞ ᱢᱮ ᱱᱚᱣᱟ᱾ ᱦᱮᱸ᱾ ᱱᱚᱣᱟ ᱠᱟᱹᱴᱤᱡ ᱛᱩᱞ ᱠᱟᱜ ᱢᱮ᱾ ᱦᱮᱸ᱾ ᱱᱮᱛᱟᱨ ᱫᱚ ᱜᱟᱹᱰᱤ ᱠᱚ, ᱢᱮᱥᱤᱱ ᱜᱟᱹᱰᱤ ᱠᱚ ᱦᱩᱭ ᱟᱠᱟᱱ ᱛᱮ᱾ ᱟᱫᱚ ᱟᱞᱮ ᱫᱤᱥᱚᱢ ᱫᱚ ᱫᱚᱢᱮ ᱠᱟᱹᱢᱤ ᱠᱚᱫᱚ ᱥᱩᱨ ᱠᱚᱨᱮ ᱦᱚᱸ ᱯᱷᱮᱠᱴᱨᱤ ᱠᱚ ᱮᱢᱟᱱ ᱛᱮᱭᱟᱜ ᱠᱚᱫᱚ ᱪᱮᱫ ᱦᱚᱸ ᱵᱟᱹᱱᱩᱜᱼᱟ᱾ ᱟᱨ ᱨᱟᱡᱽ ᱢᱤᱥᱛᱨᱤ ᱠᱟᱹᱢᱤ ᱠᱚᱜᱮ ᱫᱚᱢᱮ ᱨᱚ ᱠᱟᱱᱟ ᱠᱚ᱾ ᱱᱮᱛᱟᱨ ᱫᱤᱱ ᱫᱚ ᱱᱚᱜᱼᱚᱭ ᱤᱭᱟᱹ ᱠᱚ ᱵᱟᱦᱟᱜ ᱠᱟᱱᱟ ᱥᱮ, ᱥᱟᱠᱟᱢ, ᱱᱟᱣᱟ ᱥᱟᱠᱟᱢ ᱠᱚ ᱥᱟᱜᱮᱱᱚᱜ ᱠᱟᱱᱟ᱾ ᱱᱤᱢ ᱵᱟᱦᱟ ᱠᱚ᱾ ᱱᱤᱢ ᱵᱟᱦᱟ ᱠᱚ, ᱦᱮᱱᱛᱮᱱ ᱠᱚ᱾ ᱚᱱᱟ ᱛᱮᱜᱮ ᱫᱚᱢᱮ ᱨᱚ ᱦᱩᱭᱩᱜᱼᱟ ᱟᱞᱮ ᱥᱮᱫ ᱫᱚᱢᱮ ᱨᱚ᱾ ᱚᱠᱟ ᱴᱷᱮᱱ ᱡᱮ ᱠᱟᱹᱴᱤᱡ ᱥᱟᱱᱛᱤ ᱧᱚᱜ ᱮᱢ ᱫᱩᱲᱩᱵ ᱫᱟᱲᱮᱭᱟᱜᱼᱟ, ᱚᱱᱠᱟ ᱫᱚ ᱵᱟᱹᱱᱩᱜᱼᱟ᱾ ᱟᱨ ᱫᱩᱲᱩᱵ ᱠᱷᱟᱱᱮᱢ ᱛᱟᱦᱚᱞᱮ ᱢᱚᱥᱟᱨᱤ ᱠᱟᱛᱮ ᱫᱩᱲᱩᱵ ᱦᱩᱭᱩᱜ ᱛᱟᱢᱟ, ᱦᱟᱹᱱᱠᱩ ᱨᱳᱜᱤ ᱦᱚᱲ ᱞᱮᱠᱟ, ᱦᱮᱸ ᱵᱟᱝ? ᱟᱨ ᱠᱟᱹᱴᱤᱡ ᱛᱩᱞ ᱢᱮ᱾ ᱢᱚᱥᱟᱨᱤ ᱠᱟᱛᱮ ᱫᱩᱲᱩᱵ ᱦᱩᱭᱩᱜ ᱛᱟᱢᱟ, ᱨᱳᱜᱤ ᱛᱤ ᱜᱮ ᱞᱟᱜᱟᱜ ᱠᱟᱱᱟ᱾ ᱠᱮᱢᱨᱟ ᱥᱟᱵ ᱛᱮ ᱛᱤ ᱠᱚ ᱜᱤᱨᱟᱹᱣ ᱠᱟᱜ ᱞᱮᱭᱟ ᱠᱚ, ᱢᱟᱱᱮ ᱤᱧ ᱡᱩ ᱛᱟᱠᱚ ᱚᱲᱟᱜ᱾ ᱟᱨ 5 ᱛᱟᱹᱨᱤᱠᱷ ᱫᱚ ᱵᱟᱯᱞᱟ ᱚᱲᱟᱜ, 6 ᱛᱟᱹᱨᱤᱠᱷ ᱫᱚ ᱢᱚᱬᱮ ᱢᱟᱦᱟ ᱚᱲᱟᱜ ᱠᱚ ᱞᱟᱹᱭ ᱠᱟᱜ ᱞᱮᱭᱟ, ᱟᱨ 7 ᱛᱟᱹᱨᱤᱠᱷ ᱫᱚ ᱢᱟᱜ ᱢᱚᱬᱮ ᱱᱮᱣᱛᱟ᱾ ᱚᱱᱟᱜᱮ ᱵᱟᱹᱭᱥᱟᱹᱠᱷ ᱵᱚᱸᱜᱟ ᱨᱮᱭᱟᱜ ᱵᱟᱝ? ᱵᱟᱹᱭᱥᱟᱹᱠᱷ ᱵᱚᱸᱜᱟ ᱨᱮᱱᱟᱜ 5, 6, 7 ᱛᱟᱹᱨᱤᱠᱷ ᱫᱚ ᱡᱷᱟᱢᱮᱞᱟ ᱨᱮᱜᱮ ᱞᱮ ᱛᱟᱦᱮᱱᱟ᱾ ᱟᱨ ᱩᱰᱩᱝ ᱪᱟᱞᱟᱜ ᱟᱞᱮ ᱩᱱ 5 5 ᱛᱟᱹᱨᱤᱠᱷ ᱵᱚᱱ ᱪᱟᱞᱟᱜᱼᱟ, 5 ᱛᱟᱹᱨᱤᱠᱷ ᱞᱮ ᱪᱟᱞᱟᱜ ᱟᱞᱮ᱾ 5 ᱛᱟᱹᱨᱤᱠᱷ ᱵᱚᱱ 5 ᱛᱟᱹᱨᱤᱠᱷ ᱞᱮ ᱪᱟᱞᱟᱜᱼᱟ ᱟᱞᱮ, 5 ᱛᱟᱹᱨᱤᱠᱷ ᱫᱚ ᱢᱚᱬᱮ ᱢᱟᱦᱟ ᱚᱲᱟᱜ ᱞᱮ ᱥᱟᱨᱟᱣᱟᱞᱮ, ᱟᱨ 5 ᱛᱟᱹᱨᱤᱠᱷ ᱫᱚ ᱢᱚᱬᱮ ᱢᱟᱦᱟ ᱫᱚ ᱪᱮᱫ? ᱵᱟᱯᱞᱟ ᱚᱲᱟᱜ ᱵᱟᱝ? ᱵᱟᱯᱞᱟ ᱚᱲᱟᱜ 5 5 ᱛᱟᱹᱨᱤᱠᱷ ᱫᱚ ᱵᱟᱯᱞᱟ ᱚᱲᱟᱜ ᱞᱮ ᱥᱟᱨᱟᱣᱟᱞᱮ, 6 ᱛᱟᱹᱨᱤᱠᱷ ᱫᱚ ᱢᱚᱬᱮ ᱢᱟᱦᱟ ᱚᱲᱟᱜ ᱞᱮ ᱥᱟᱨᱟᱣᱟᱞᱮ, 7 ᱛᱟᱹᱨᱤᱠᱷ ᱫᱚ ᱢᱟᱜ ᱢᱚᱬᱮ ᱢᱮᱱᱟᱜᱼᱟ, ᱢᱟᱜ ᱢᱚᱬᱮ ᱨᱮᱠᱚ ᱱᱮᱣᱛᱟ ᱟᱠᱟᱫ ᱞᱮᱭᱟ, ᱢᱟᱜ ᱢᱚᱬᱮ ᱪᱟᱞᱟᱜ ᱟᱞᱮ, ᱢᱟᱜ ᱢᱚᱬᱮ ᱴᱷᱮᱱ ᱦᱤᱡᱩᱜ ᱟᱞᱮ, ᱦᱟᱱᱛᱮ ᱫᱩᱨᱚᱛᱛᱚ ᱫᱩᱨᱚᱛᱛᱚ ᱜᱮᱭᱟ, ᱦᱟᱱᱛᱮ ᱱᱟᱛᱮ ᱟᱞᱮ᱾ ᱟᱫᱚ 7 ᱛᱟᱹᱨᱤᱠᱷ ᱯᱚᱨᱮ 8 ᱛᱟᱹᱨᱤᱠᱷ ᱡᱟᱦᱟᱸ ᱧᱩᱨᱩᱜ ᱠᱟᱱᱟ, ᱚᱱᱟ ᱫᱚ ᱦᱩᱭᱩᱜ ᱠᱟᱱᱟ ᱫᱷᱩᱞᱟᱹᱱᱰᱤ ᱧᱩᱨᱩᱜ ᱛᱟᱠᱚᱣᱟ ᱦᱟᱸᱜ, ᱤᱱᱟᱹ ᱦᱤᱞᱳᱜ ᱫᱚ ᱵᱟᱠᱚ ᱦᱮᱡ ᱦᱚᱪᱚ ᱟᱞᱮ᱾ ᱛᱟᱨ ᱢᱟᱱᱮ ᱟᱞᱮ ᱞᱮ ᱩᱰᱩᱠ ᱪᱟᱞᱟᱜ ᱠᱟᱱᱟᱞᱮ 5 ᱛᱟᱹᱨᱤᱠᱷ ᱠᱷᱚᱱᱟᱜ, 5, 6, 7, 8, ᱛᱟᱨ ᱢᱟᱱᱮ 9 ᱛᱟᱹᱨᱤᱠᱷ, ᱯᱩᱱ ᱢᱟᱦᱟ ᱵᱟᱭᱨᱮ ᱨᱮ ᱠᱟᱴᱟᱣ ᱦᱩᱭᱩᱜ ᱛᱟᱞᱮᱭᱟ᱾ ᱟᱫᱚ ᱟᱨ ᱮᱢᱚᱱ ᱮᱢᱚᱱ ᱯᱮᱲᱟ ᱜᱮ ᱠᱟᱱᱟ ᱠᱚ, ᱵᱟᱝ ᱪᱟ ᱛᱮᱦᱚᱸ ᱵᱟᱝ ᱜᱟᱱᱚᱜ ᱠᱟᱱᱟ᱾ ᱵᱟᱝ ᱜᱟᱱᱚᱜᱼᱟ, ᱪᱟᱞᱟᱣ ᱛᱮᱜᱮ ᱦᱩᱭᱩᱜᱼᱟ᱾ ᱢᱚᱬᱮ ᱢᱟᱦᱟ ᱚᱲᱟᱜ ᱦᱚᱸ ᱮᱠᱫᱚᱢ ᱟᱨᱡᱮᱱᱴ ᱚᱲᱟᱜ ᱠᱟᱱᱟ, ᱵᱟᱯᱞᱟ ᱚᱲᱟᱜ ᱦᱚᱸ ᱟᱨᱡᱮᱱᱴ ᱚᱲᱟᱜ ᱠᱟᱱᱟ, ᱮᱠᱫᱚᱢ ᱚᱱᱟ ᱥᱩᱯᱩᱨ ᱥᱩᱯᱩᱨ ᱨᱮᱱ ᱯᱮᱲᱟ ᱠᱟᱱᱟ ᱠᱚ᱾ ᱟᱨ ᱯᱮᱲᱟ ᱫᱚ ᱱᱚᱣᱟ ᱠᱷᱚᱱ ᱞᱟᱦᱟᱛᱮ ᱟᱹᱰᱤ ᱜᱚᱴᱟᱝ ᱱᱮᱣᱛᱟ ᱛᱟᱦᱮᱸ ᱠᱟᱱᱟ, ᱚᱱᱟ ᱠᱚᱦᱚᱸ ᱞᱮ ᱪᱟᱣ ᱠᱟᱱᱟ ᱥᱚᱨᱴᱠᱟᱴ ᱛᱮ, ᱢᱤᱫ ᱫᱤᱱ ᱛᱮ ᱤᱧ ᱮᱠᱞᱟ ᱛᱤᱧ ᱥᱟᱨᱟᱣ ᱟᱹᱜᱩ ᱠᱟᱫᱟ, ᱚᱱᱟ ᱠᱚᱫᱚ ᱵᱞᱚᱜ ᱵᱟᱹᱧ ᱛᱮᱭᱟᱨ ᱟᱠᱟᱫ ᱛᱟᱵᱚᱱᱟ᱾ ᱚᱱᱠᱟᱱᱟᱜ ᱱᱮᱣᱛᱟ ᱠᱚ ᱛᱟᱦᱮᱸ ᱠᱟᱱᱟ, ᱢᱚᱬᱮ ᱢᱟᱦᱟ, ᱛᱟᱨᱯᱚᱨ ᱪᱷᱟᱹᱴᱭᱟᱹᱨ, ᱛᱟᱨᱯᱚᱨ ᱵᱟᱯᱞᱟ ᱚᱲᱟᱜ ᱠᱚᱦᱚᱸ ᱚᱱᱠᱟ ᱥᱚᱨᱴᱠᱟᱴ, ᱡᱟᱦᱟᱸ ᱟᱞᱮ ᱯᱷᱮᱢᱮᱞᱤ ᱥᱚᱢᱮᱛ ᱞᱮ ᱪᱟᱣ ᱠᱟᱱᱟᱞᱮ ᱚᱱᱠᱟᱱ ᱡᱟᱭᱜᱟ ᱠᱚᱨᱮ ᱫᱚ ᱟᱫᱚᱞᱮ ᱵᱞᱚᱜ ᱠᱟᱫᱟᱞᱮ, ᱥᱚᱨᱴᱠᱟᱴ ᱵᱞᱚᱜ ᱠᱚᱞᱮ ᱛᱮᱭᱟᱨ ᱟᱠᱟᱫᱟᱞᱮ᱾ ᱟᱨ ᱱᱤᱭᱟᱹ ᱪᱟᱸᱫᱳ ᱫᱚ ᱚᱱᱟ ᱠᱚᱜᱮ ᱛᱚ, ᱵᱟᱦᱟ, ᱢᱟᱜ ᱢᱚᱬᱮ ᱠᱚ, ᱵᱟᱦᱟ ᱫᱚ ᱯᱟᱨᱚᱢᱮᱱᱟ ᱟᱹᱰᱤ ᱜᱟᱱ ᱜᱮ, ᱱᱤᱛᱚᱜ ᱫᱚ ᱢᱟᱜ ᱢᱚᱬᱮ ᱠᱚᱜᱮ ᱦᱩᱭᱩᱜᱼᱟ, ᱢᱟᱜ ᱢᱚᱬᱮ ᱠᱚᱜᱮ ᱱᱤᱛᱚᱜ ᱫᱚ᱾ ᱟᱫᱚ ᱚᱱᱟ ᱯᱚᱨᱮ ᱫᱚ ᱟᱫᱚ ᱠᱟᱹᱢᱤ ᱠᱚ ᱞᱟᱜᱟᱜᱼᱟ᱾ ᱟᱫᱚ ᱫᱚᱢᱮ ᱮᱱᱟᱝ ᱥᱮᱛᱟᱜ ᱵᱮᱞᱟ ᱫᱚ ᱫᱚᱢᱮ ᱜᱮ ᱥᱤᱛᱩᱝ ᱞᱮᱫ ᱛᱟᱦᱮᱸᱫ, ᱟᱨ ᱥᱤᱛᱩᱝ ᱯᱚᱨᱮ ᱱᱤᱛᱚᱜ ᱫᱚ ᱜᱷᱩᱢᱥᱟᱹᱱᱤ ᱜᱷᱩᱢᱥᱟᱹᱱᱤ ᱫᱚᱦᱚ ᱠᱟᱫᱟᱭ, ᱦᱚᱸᱜᱼᱚ ᱱᱚᱝᱠᱟᱭ ᱜᱷᱩᱢᱥᱟᱹᱱᱤ ᱫᱚᱦᱚ ᱠᱟᱫᱟᱭ᱾ ᱦᱚᱸᱜᱼᱚ ᱱᱚᱝᱠᱟ ᱥᱤᱛᱩᱝ ᱦᱚᱸ ᱵᱟᱝ ᱠᱟᱱᱟ, ᱟᱨ ᱪᱮᱫ ᱠᱚ ᱞᱟᱹᱭᱟ ᱠᱚ, ᱚᱱᱟ ᱢᱮᱜᱽᱞᱟ ᱢᱮᱜᱽᱞᱟ ᱚᱭᱮᱫᱟᱨ ᱮ ᱫᱚᱦᱚ ᱠᱟᱫᱟᱭ᱾ ᱫᱟᱜ ᱪᱚᱭ ᱪᱤᱠᱟᱹᱭ ᱪᱚᱭ, ᱜᱚᱨᱚᱢ ᱜᱚᱨᱚᱢ ᱵᱷᱟᱵᱽ ᱵᱩᱡᱷᱟᱹᱜ ᱠᱟᱱᱟ ᱱᱚᱰᱮ᱾ ᱚᱱᱟ ᱠᱷᱟᱹᱛᱤᱨ ᱛᱮ ᱱᱚᱰᱮ ᱠᱟᱹᱴᱤᱡ ᱴᱷᱟᱱᱰᱟ ᱵᱩᱡᱷᱟᱹᱜ ᱠᱟᱱ ᱛᱮ ᱱᱚᱣᱟ ᱮᱰᱵᱮᱥᱴᱟᱨ ᱚᱲᱟᱜ ᱨᱮ᱾ ᱥᱚᱝᱠᱨᱟᱱᱛᱤ ᱦᱚᱸ ᱢᱮᱱᱟᱜᱼᱟ ᱛᱚ᱾ ᱦᱮᱸ, ᱥᱚᱝᱠᱨᱟᱱᱛᱤ ᱥᱩᱨ ᱨᱮ ᱢᱮᱱᱟᱜᱼᱟ, ᱜᱟᱡᱚᱨ ᱦᱚᱲ ᱠᱚᱦᱚᱸ ᱠᱚ ᱪᱟᱞᱟᱜ ᱚᱠᱚᱭᱟᱜ ᱪᱮᱫᱠᱟ᱾ ᱪᱮᱫᱠᱟ ᱛᱟᱠᱚ ᱚᱱᱠᱟ ᱠᱚ ᱪᱟᱞᱟᱜᱼᱟ ᱠᱚ᱾ ᱟᱨ ᱜᱟᱡᱚᱱ ᱯᱚᱨᱚᱵᱽ ᱫᱚ ᱦᱩᱭᱩᱜ, ᱜᱟᱡᱚᱱ ᱤᱭᱟᱹ ᱫᱚ ᱦᱩᱭᱩᱜᱼᱟ ᱟᱞᱮ ᱱᱚᱰᱮ ᱠᱷᱚᱱ ᱠᱟᱹᱴᱤᱡ ᱥᱩᱨ ᱫᱚ ᱥᱩᱨ ᱜᱮᱭᱟ᱾ ᱚᱱᱟ ᱥᱤᱵ ᱢᱚᱱᱫᱤᱨ ᱨᱮ ᱢᱮᱞᱟ ᱞᱮᱠᱟ ᱦᱩᱭᱩᱜ ᱜᱮᱭᱟ᱾ ᱪᱟᱣ ᱞᱮᱱᱟ ᱵᱚᱱ ᱵᱟᱝ ᱢᱤᱫ ᱥᱮᱨᱢᱟ? ᱵᱟᱵᱚᱱ ᱪᱟᱣ᱾ ᱵᱟᱞᱮ ᱪᱟᱣ ᱵᱟᱲᱟᱜ ᱜᱮᱭᱟ᱾ ᱟᱫᱚ ᱮᱴᱟᱜ ᱡᱟᱹᱛᱟᱜ ᱤᱭᱟᱹ ᱠᱟᱱᱟ, ᱥᱩᱨ ᱥᱩᱨ ᱠᱷᱟᱱ ᱫᱚ ᱠᱟᱹᱴᱤᱡ ᱪᱟᱣ ᱦᱩᱭᱩᱜᱼᱟ᱾ ᱡᱩᱫᱤ ᱯᱷᱤᱨᱤ ᱢᱤᱨᱤ ᱠᱚ ᱛᱟᱦᱮᱸ ᱞᱮᱱᱠᱷᱟᱱ ᱞᱮ ᱪᱟᱣ ᱵᱟᱲᱟᱜᱼᱟ, ᱵᱟᱠᱷᱟᱱ ᱫᱚᱢᱮ ᱵᱟᱞᱮ ᱪᱟᱣ ᱵᱟᱲᱟᱜᱼᱟ᱾ ᱟᱨ ᱟᱞᱮ ᱱᱚᱰᱮ ᱠᱷᱚᱱᱟᱜ ᱯᱨᱟᱭ 10 ᱠᱤᱞᱳᱢᱤᱴᱟᱨ ᱫᱩᱨᱚᱛᱛᱚ ᱨᱮ ᱢᱮᱱᱟᱜᱼᱟ, ᱟᱹᱰᱤ ᱢᱟᱨᱟᱝ ᱢᱮᱞᱟ ᱦᱩᱭᱩᱜᱼᱟ᱾ ᱚᱱᱟ ᱜᱟᱡᱚᱱ ᱨᱮᱭᱟᱜ ᱜᱮ ᱵᱷᱚᱠᱛᱟ ᱠᱚᱣᱟᱜ ᱜᱮ ᱢᱤᱫᱴᱟᱝ ᱢᱮᱞᱟ ᱦᱩᱭᱩᱜᱼᱟ᱾ ᱱᱤᱭᱟᱹ ᱤᱭᱟᱹ ᱫᱩᱞ ᱯᱚᱨᱮ ᱠᱷᱚᱱᱟᱜ ᱜᱮ ᱵᱟᱝ, ᱦᱟᱸᱰᱮ ᱫᱚ ᱦᱟᱱᱟ ᱤᱭᱟᱹ ᱡᱷᱟᱲᱮᱥᱚᱨ ᱪᱟᱣ ᱵᱟᱲᱟ ᱟᱠᱟᱱᱟ? ᱵᱟᱹᱧ ᱪᱟᱣ ᱠᱟᱱᱟ ᱤᱧ ᱫᱚ᱾ ᱵᱟᱭ ᱪᱟᱣ ᱵᱟᱲᱟ ᱟᱠᱟᱱᱟ᱾ ᱤᱧ ᱦᱚᱸ ᱦᱟᱱᱮ ᱜᱤᱫᱽᱨᱟᱹ ᱨᱮᱠᱚ ᱤᱧ ᱪᱟᱣ ᱞᱮᱱᱟ᱾ ᱪᱟᱞᱟᱜᱼᱟ? ᱜᱚᱨᱚᱢ ᱥᱤᱛᱩᱝ ᱨᱮ ᱦᱚᱲ ᱚᱠᱟ ᱥᱮᱫ ᱮᱢ ᱪᱟᱞᱟᱜᱼᱟ? ᱱᱚᱰᱮ ᱛᱟᱣ ᱟᱹᱰᱤ ᱴᱷᱟᱱᱰᱟ ᱴᱷᱟᱱᱰᱟ ᱵᱩᱡᱷᱟᱹᱜ ᱠᱟᱱᱟ᱾ ᱱᱚᱜᱼᱚ ᱱᱚᱣᱟ ᱮᱰᱵᱮᱥᱴᱟᱨ ᱤᱭᱟᱹ ᱢᱮᱱᱟᱜ ᱛᱮ ᱦᱟᱱᱛᱮ ᱠᱷᱚᱱᱟᱜ ᱛᱮᱞᱤᱧ ᱦᱮᱡ ᱮᱱᱟ, ᱯᱟᱝᱠᱷᱟ ᱨᱮ ᱟᱹᱰᱤ ᱜᱷᱟᱹᱲᱤᱡ ᱛᱟᱦᱮᱸ ᱦᱩᱭ ᱞᱮᱱᱟ᱾ ᱱᱚᱰᱮ ᱦᱚᱸ ᱥᱟᱱᱛᱤ ᱛᱮ ᱵᱟᱠᱚ ᱫᱩᱲᱩᱵ ᱦᱚᱪᱚᱣᱟᱜ ᱠᱟᱱᱟ᱾ ᱱᱩᱠᱩ ᱮᱢᱚᱱ ᱨᱚ ᱠᱚ ᱦᱤᱡᱩᱜ ᱠᱟᱱᱟ ᱥᱮ ᱵᱟᱝ, ᱡᱮᱢᱚᱱᱮᱢ ᱤᱡ ᱠᱟᱜ ᱞᱮᱠᱟ᱾ ᱟᱨ ᱵᱟᱝ ᱨᱮᱦᱚᱸ, ᱤᱡ ᱵᱟᱝ ᱨᱮᱦᱚᱸ ᱨᱚ ᱱᱤᱭᱟᱹ ᱥᱚᱢᱚᱭ, ᱱᱤᱭᱟᱹ ᱪᱮᱫ ᱠᱚ ᱞᱟᱹᱭᱟ ᱠᱚ, ᱮᱯᱨᱤᱞ ᱟᱨ ᱮᱯᱨᱤᱞ ᱢᱟᱥ ᱠᱷᱚᱱᱟᱜ ᱜᱮᱠᱚ ᱨᱚᱜ ᱟᱠᱚ ᱵᱮᱥᱤ, ᱦᱟᱱᱛᱮ ᱟᱥᱟᱲ ᱵᱚᱸᱜᱟ ᱫᱷᱟᱹᱵᱤᱡ ᱟᱨᱠᱤ, ᱵᱳᱭᱥᱟᱠᱷ ᱥᱮᱫ ᱠᱷᱚᱱᱟᱜ ᱜᱮ᱾ ᱟᱥᱟᱲ ᱵᱚᱸᱜᱟ, ᱟᱥᱟᱲ ᱵᱚᱸᱜᱟ ᱠᱟᱱᱴᱷᱟᱲᱮᱢ ᱡᱚᱢᱟ, ᱫᱚᱢᱮ ᱠᱚ ᱨᱚᱜ ᱟᱠᱚ᱾ ᱱᱮᱛᱟᱨ ᱠᱷᱚᱱᱟᱜ ᱜᱮ ᱨᱚ ᱨᱮᱱᱟᱜ ᱯᱟᱨᱪᱟᱣ ᱫᱚ ᱫᱚᱢᱮ ᱛᱟᱦᱮᱱ ᱛᱟᱠᱚᱣᱟ᱾ ᱟᱫᱚ ᱱᱚᱰᱮ ᱟᱹᱰᱤ ᱱᱤᱥᱪᱤᱱᱛᱟᱹ ᱠᱟᱹᱢᱤ ᱠᱚ ᱡᱟᱞᱟ ᱠᱚ ᱠᱚᱴᱟ ᱠᱟᱛᱮ ᱜᱮᱞᱤᱧ ᱫᱩᱲᱩᱵ ᱟᱠᱟᱱ ᱞᱮᱠᱟ ᱜᱮᱞᱤᱧ, ᱪᱮᱫ ᱦᱚᱸ ᱟᱫᱚ ᱪᱤᱱᱛᱟᱹ ᱵᱟᱹᱞᱤᱧ ᱪᱤᱱᱛᱟᱹᱭᱮᱫ ᱞᱮᱠᱟ ᱵᱟᱝ, ᱡᱟᱞᱟ ᱠᱚ ᱠᱚᱴᱟ ᱠᱟᱛᱮᱫ ᱜᱮ᱾ ᱴᱷᱤᱠ ᱜᱮᱭᱟ, ᱵᱞᱚᱜ ᱪᱮᱫᱠᱟ ᱦᱩᱭᱩᱜ ᱠᱟᱱ ᱛᱟᱵᱚᱱᱟ ᱠᱚᱢᱮᱱᱴ ᱛᱟᱵᱚᱱ ᱯᱮ᱾ ᱥᱮᱢ ᱤᱡ ᱟᱠᱟᱫᱟ? ᱟᱢ ᱜᱮᱢ ᱤᱡ ᱠᱟᱜ ᱪᱚ ᱱᱟᱞᱦᱟ ᱞᱮᱠᱟ ᱠᱤ ᱡᱟᱹᱱᱤ᱾